ᱡᱚᱦᱟᱨ ᱜᱮ ᱥᱟᱱᱟᱢ ᱠᱚ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱱᱚᱣᱟ ᱜᱟᱞᱢᱟᱨᱟᱣ ᱟᱠᱷᱲᱟ ᱨᱮ ᱟᱵᱚ ᱥᱮᱨᱮᱧ ᱨᱩᱥᱤᱠᱟ ᱥᱮ ᱥᱮᱨᱮᱧ ᱜᱟᱹᱠᱷᱩᱲᱤᱭᱟᱹ ᱟᱵᱚ ᱵᱚᱱ ᱢᱮᱱ ᱫᱟᱲᱮᱭᱟᱜᱼᱟ᱾ ᱟᱵᱚ ᱱᱚᱣᱟ ᱠᱷᱚᱱ ᱞᱟᱦᱟ ᱡᱟᱦᱟᱸ ᱵᱷᱤᱰᱤᱭᱳ ᱟᱵᱚ ᱵᱚᱱ ᱧᱮᱞ ᱟᱠᱟᱫᱟ, ᱚᱱᱟᱨᱮ ᱞᱟᱹᱭ ᱟᱠᱟᱫᱟᱭ ᱡᱮ ᱥᱮᱨᱢᱟ ᱟᱲᱟᱝ ᱢᱮᱱᱛᱮ ᱦᱚᱸ ᱩᱯᱨᱩᱢ ᱢᱤᱫᱴᱮᱡ ᱢᱮᱱᱟᱜ ᱛᱟᱭᱟ᱾ ᱟᱨ ᱱᱩᱭ ᱥᱮᱨᱢᱟ ᱟᱲᱟᱝ ᱟᱵᱚ ᱵᱚᱱ ᱧᱟᱢ ᱟᱠᱟᱫᱮᱭᱟ ᱫᱮᱵᱤᱞᱟᱞ ᱥᱚᱨᱮᱱ᱾ ᱱᱩᱭ ᱴᱷᱮᱱ ᱠᱷᱚᱱ ᱢᱤᱫ ᱵᱟᱨ ᱥᱮᱨᱮᱧ ᱠᱚᱨᱮᱱᱟᱜ ᱨᱟᱹᱲ ᱥᱮ ᱡᱟᱦᱟᱸ ᱨᱟᱦᱟ ᱵᱚᱱ ᱢᱮᱛᱟᱣᱟᱜ ᱠᱟᱱᱟ, ᱱᱚᱣᱟ ᱠᱚ ᱵᱟᱲᱟᱭ ᱡᱚᱝ ᱨᱮᱭᱟᱜ ᱟᱵᱚ ᱵᱚᱱ ᱠᱩᱨᱩᱢᱩᱴᱩᱭᱟ᱾ ᱵᱤᱥᱮᱥ ᱠᱟᱭᱛᱮ ᱡᱟᱦᱟᱸ ᱠᱚ ᱥᱮᱨᱮᱧ ᱨᱮᱭᱟᱜ ᱨᱟᱹᱲ ᱠᱚᱫᱚ ᱱᱤᱛ ᱠᱟᱛᱮᱫ ᱟᱫ ᱞᱮᱠᱟ ᱟᱫ ᱟᱠᱟᱱᱟ, ᱵᱟᱝ ᱟᱸᱡᱚᱢᱚᱜᱼᱟ, ᱴᱷᱤᱠ ᱚᱱᱠᱟᱱᱟᱜ ᱜᱮ ᱪᱮᱫ ᱪᱮᱫ ᱠᱟᱱᱟ ᱚᱱᱠᱟᱱᱟᱜ ᱨᱟᱹᱲ? ᱛᱮᱦᱮᱧ ᱫᱚ ᱚᱱᱠᱟᱱᱟᱜ ᱟᱭᱢᱟ ᱢᱮᱱᱟᱜᱼᱟ, ᱢᱮᱱᱠᱷᱟᱱ ᱡᱚᱛᱚ ᱫᱚ ᱵᱟᱵᱚᱱ ᱜᱟᱞᱢᱟᱨᱟᱣ ᱫᱟᱲᱮᱭᱟᱜᱼᱟ᱾ ᱟᱨᱦᱚᱸ ᱱᱚᱝᱠᱟ ᱜᱮ ᱫᱟᱨᱟᱭ ᱠᱟᱱ ᱫᱤᱱ ᱱᱚᱝᱠᱟᱱ ᱯᱨᱳᱜᱨᱟᱢ ᱵᱮᱱᱟᱣ ᱠᱟᱛᱮᱫ ᱟᱨᱦᱚᱸ ᱱᱚᱝᱠᱟᱱᱟᱜ ᱨᱟᱹᱲ ᱠᱚ ᱥᱟᱵ ᱨᱟᱠᱟᱵᱚᱜᱼᱟ᱾ ᱟᱨ ᱥᱮ ᱡᱟᱦᱟᱸ ᱠᱚᱫᱚ ᱟᱵᱚᱨᱮᱱ ᱱᱤᱛ ᱡᱟᱦᱟᱸᱭ ᱥᱮᱨᱮᱧ ᱨᱩᱥᱤᱠᱟ ᱠᱚ ᱢᱮᱱᱟᱜ ᱠᱚᱛᱟ ᱵᱚᱱᱟ, ᱱᱩᱠᱩ ᱡᱟᱦᱟᱸ ᱠᱚ ᱥᱮᱨᱮᱧᱮᱫ ᱠᱟᱱ ᱫᱚᱝ, ᱞᱟᱜᱽᱬᱮ, ᱥᱚᱨᱦᱟᱭ, ᱟᱨ ᱥᱮ ᱡᱟᱦᱟᱸ ᱠᱚ ᱥᱮᱨᱮᱧᱮᱫ ᱠᱟᱱ ᱛᱟᱵᱚᱱ ᱠᱟᱨᱟᱢ, ᱫᱟᱸᱥᱟᱭ, ᱱᱚᱣᱟ ᱠᱚᱦᱚᱸ ᱢᱤᱢᱤᱫ ᱚᱠᱛᱮ ᱨᱮ ᱢᱤᱢᱤᱫ ᱞᱮᱠᱟᱱᱟᱜ ᱨᱟᱹᱲ ᱱᱟᱥᱮᱭᱟᱜ ᱵᱚᱫᱚᱞᱚᱜᱼᱟ᱾ ᱚᱱᱟ ᱠᱚ ᱪᱮᱛᱟᱱ ᱨᱮᱦᱚᱸ ᱟᱵᱚ ᱵᱚᱱ ᱜᱟᱞᱢᱟᱨᱟᱣᱟ᱾ ᱢᱮᱱᱠᱷᱟᱱ ᱛᱮᱦᱮᱧ ᱟᱵᱚ ᱯᱟᱹᱦᱤᱞ ᱨᱮᱜᱮ ᱡᱟᱦᱟᱸ ᱠᱚᱫᱚ ᱡᱚᱯᱲᱟᱣ ᱢᱮᱱᱟᱜᱼᱟ ᱟᱹᱰᱤ ᱟᱸᱴ, ᱡᱟᱦᱟᱸ ᱠᱚ ᱨᱟᱹᱲ ᱢᱤᱢᱤᱫᱴᱮᱡ ᱥᱟᱶᱛᱮ ᱡᱚᱯᱲᱟᱣ ᱢᱮᱱᱟᱜᱼᱟ᱾ ᱡᱮᱞᱮᱠᱟ ᱥᱚᱨᱦᱟᱭ ᱨᱮᱦᱚᱸ ᱮᱠᱮᱱ ᱥᱚᱨᱦᱟᱭ ᱢᱚᱛᱚ ᱫᱚ ᱵᱟᱝ, ᱚᱱᱟ ᱨᱮᱦᱚᱸ ᱟᱨᱦᱚᱸ ᱡᱚᱯᱲᱟᱣ ᱢᱮᱱᱟᱜᱼᱟ ᱟᱨᱦᱚᱸ ᱵᱟᱨᱭᱟ ᱨᱟᱹᱲ᱾ ᱴᱷᱤᱠ ᱚᱱᱠᱟ ᱞᱮᱠᱟᱜᱮ ᱛᱮᱦᱮᱧ ᱡᱟᱦᱟᱸ ᱟᱵᱚ ᱜᱟᱞᱢᱟᱨᱟᱣ ᱵᱚᱱ ᱞᱟᱦᱟᱭᱮᱫ ᱠᱟᱱ ᱥᱮ ᱨᱟᱹᱲ ᱥᱮ ᱨᱟᱦᱟ ᱵᱚᱱ ᱪᱮᱛᱟᱱ ᱨᱮᱵᱚᱱ ᱜᱟᱞᱢᱟᱨᱟᱣ ᱠᱟᱱ, ᱱᱚᱣᱟ ᱫᱚ ᱦᱩᱭᱩᱜ ᱠᱟᱱᱟ ᱨᱤᱸᱡᱷᱟᱹ᱾ ᱚᱱᱟ ᱠᱷᱚᱱ ᱢᱟᱲᱟᱝ ᱨᱮ ᱫᱮᱵᱤᱞᱟᱞ ᱜᱚᱢᱠᱮ, ᱱᱚᱣᱟ ᱦᱮᱲᱮᱢ ᱟᱲᱟᱝ ᱜᱷᱟᱨᱚᱸᱡᱽ ᱨᱮ ᱥᱟᱹᱜᱩᱱ ᱫᱟᱨᱟᱢ, ᱢᱟ ᱡᱚᱦᱟᱨ᱾ ᱡᱚᱦᱟᱨ᱾ ᱟᱪᱪᱷᱟ, ᱱᱚᱜᱼᱚᱭ ᱡᱮ ᱢᱤᱫᱴᱮᱡ ᱨᱟᱹᱲ ᱥᱮ ᱨᱟᱦᱟ ᱢᱮᱱᱟᱜ ᱛᱟᱵᱚᱱᱟ ᱨᱤᱸᱡᱷᱟᱹ, ᱨᱤᱸᱡᱷᱟᱹ ᱫᱚ ᱴᱷᱤᱠ ᱚᱠᱟ ᱞᱮᱠᱟᱨᱮ ᱮᱦᱚᱵ ᱟᱠᱟᱱᱟ ᱥᱮ ᱚᱠᱟ ᱡᱚᱠᱷᱟᱡ ᱠᱚ ᱥᱮᱨᱮᱧᱟ? ᱦᱮᱸ, ᱵᱷᱤᱢ ᱵᱟᱹᱵᱩ, ᱟᱨ ᱫᱤᱥᱚᱢ ᱨᱮᱱ ᱥᱟᱱᱟᱢ ᱦᱚᱲ ᱠᱚᱴᱷᱮᱡ ᱤᱠᱟᱹᱧ ᱠᱚᱭᱮᱫ ᱠᱟᱱᱟ᱾ ᱛᱤᱱ ᱢᱟᱨᱟᱝ ᱛᱮᱧ ᱦᱟᱹᱨ ᱧᱟᱢ ᱟᱠᱟᱫᱟ᱾ ᱚᱱᱟ ᱦᱟᱹᱨ ᱧᱟᱢᱟᱜ ᱜᱮ ᱤᱧ ᱫᱚ ᱟᱯᱮ ᱛᱟᱞᱟᱨᱤᱧ ᱞᱟᱹᱭᱮᱫ ᱠᱟᱱᱟ᱾ ᱟᱨ ᱚᱱᱟᱜᱮ ᱛᱷᱚᱲᱟ ᱜᱟᱱ ᱦᱩᱰᱤᱧ ᱢᱟᱪᱷᱟᱛᱮ, ᱠᱷᱟᱴᱚ ᱢᱟᱪᱷᱟᱛᱮᱧ ᱞᱟᱹᱭᱮᱫ ᱠᱟᱱᱟ᱾ ᱛᱤᱨᱮ ᱟᱵᱚ ᱦᱤᱦᱤᱲᱤ ᱯᱤᱯᱤᱲᱤ ᱠᱷᱚᱱ ᱦᱟᱱᱟ ᱥᱟ ᱨᱮᱵᱚᱱ ᱛᱟᱦᱮᱸ ᱠᱟᱱ, ᱩᱱ ᱡᱚᱠᱷᱮᱡ ᱢᱤᱫᱴᱮᱡ ᱥᱚᱢᱟᱡᱽ ᱨᱮᱱᱟᱜ ᱠᱟᱴᱷᱟᱢᱳ ᱵᱟᱧᱪᱟᱣ ᱤᱭᱟᱹᱛᱮ ᱚᱸᱰᱮ ᱢᱤᱫ ᱰᱟᱦᱟᱨ ᱛᱮ 12ᱴᱤ ᱥᱟᱜᱟᱲ ᱠᱚ ᱞᱟᱜᱟ ᱞᱮᱫ, ᱟᱨ ᱟᱹᱦᱤ ᱫᱩᱣᱟᱹᱨ ᱵᱟᱹᱦᱤ ᱫᱟᱹᱨ ᱥᱤᱧᱮᱱ ᱛᱟᱠᱚ ᱟᱨ ᱵᱟᱝ ᱡᱷᱤᱡᱩᱜ ᱠᱟᱱ ᱛᱟᱠᱚ᱾ ᱩᱱ ᱡᱚᱠᱷᱮᱡ ᱩᱱᱠᱩ ᱚᱠᱚᱭ ᱴᱷᱮᱡ ᱠᱚ ᱨᱚᱲ ᱞᱮᱫᱟ, ᱨᱚᱲ ᱠᱟᱛᱮ ᱢᱤᱫᱴᱮᱡ ᱨᱤᱱ ᱠᱚ ᱦᱟᱛᱟᱣ ᱞᱮᱫᱟ᱾ ᱪᱮᱫ ᱨᱤᱱ ᱠᱚ ᱦᱟᱛᱟᱣ ᱞᱮᱫᱟ? ᱚᱱᱟ ᱨᱤᱱ ᱫᱚ ᱦᱩᱭᱩᱜ ᱠᱟᱱᱟ ᱜᱚᱲᱚ᱾ ᱚᱱᱟ ᱨᱤᱱ ᱫᱚ ᱦᱩᱭᱩᱜ ᱠᱟᱱᱟ ᱜᱚᱲᱚ ᱟᱞᱮ ᱢᱮ, ᱱᱚᱣᱟ ᱫᱩᱣᱟᱹᱨ ᱪᱤᱠᱟᱹᱛᱮ ᱡᱷᱤᱡᱩᱜᱼᱟ᱾ ᱟᱫᱚ ᱩᱱ ᱡᱚᱠᱷᱮᱡ ᱚᱱᱟ ᱨᱤᱱ ᱠᱚ ᱦᱟᱛᱟᱣ ᱠᱮᱫᱟ ᱢᱤᱫ ᱦᱚᱲ ᱴᱷᱮᱡ, ᱥᱤᱥᱤᱨᱡᱟᱹᱣᱤᱡ ᱴᱷᱮᱡ, ᱟᱨ ᱚᱱᱟ ᱟᱹᱦᱤ ᱫᱩᱣᱟᱹᱨ ᱵᱟᱹᱦᱤ ᱫᱩᱣᱟᱹᱨ ᱡᱷᱤᱡ ᱮᱱᱟ᱾ ᱡᱷᱤᱡ ᱮᱱᱛᱮ ᱱᱚᱜᱼᱚ ᱱᱚᱣᱟ ᱢᱟᱨᱥᱟᱞ ᱫᱤᱥᱚᱢ ᱠᱚ ᱦᱮᱡ ᱮᱱᱟ᱾ ᱢᱟᱨᱥᱟᱞ ᱫᱤᱥᱚᱢ ᱨᱮ ᱦᱮᱡ ᱠᱟᱛᱮ ᱠᱚ ᱟᱰᱷᱟ ᱵᱤᱰᱟᱹ ᱠᱚ ᱵᱟᱲᱦᱟᱣ ᱮᱱ ᱟᱨ ᱟᱛᱳ ᱠᱩᱢᱵᱟᱹ ᱠᱩᱲᱭᱟᱹ ᱠᱚ ᱵᱮᱱᱟᱣ ᱠᱮᱫ᱾ ᱟᱫᱚ ᱩᱱ ᱡᱚᱠᱷᱮᱡ ᱜᱮ ᱢᱤᱫ ᱜᱚᱜᱚ ᱛᱟᱹᱠᱤᱱ ᱫᱟᱜ ᱞᱩ ᱜᱷᱟᱴ ᱨᱮᱠᱤᱱ ᱜᱟᱞᱢᱟᱨᱟᱜ ᱠᱟᱱᱟ᱾ ᱵᱟᱵᱟ ᱦᱚᱲ ᱫᱚ ᱦᱟᱱᱛᱮ ᱠᱚ ᱪᱟᱞᱟᱣ ᱟᱠᱟᱱ ᱛᱟᱦᱮᱱᱟ ᱵᱤᱨ ᱢᱮᱨᱟ, ᱵᱤᱨ ᱥᱮᱸᱫᱽᱨᱟ ᱠᱚ, ᱥᱟᱦᱟᱱ ᱥᱟᱠᱟᱢ, ᱥᱟᱦᱟᱱ ᱤᱭᱟᱹ ᱠᱚ ᱟᱨ ᱱᱟᱞᱦᱟ ᱛᱩᱢᱟᱹᱞ ᱥᱮᱫ᱾ ᱟᱫᱚ ᱩᱱᱠᱤᱱ ᱢᱮᱱᱫᱟ, "ᱦᱮᱸᱫᱟ ᱫᱟᱹᱭ, ᱩᱱᱨᱮ ᱦᱟᱱᱮ ᱨᱤᱱ ᱵᱚᱱ ᱦᱟᱛᱟᱣ ᱞᱮᱫ, ᱚᱱᱟ ᱫᱚ ᱛᱤᱥ ᱟᱫᱚ ᱵᱚᱱ ᱥᱳᱫᱷᱟ?" ᱟᱫᱚ ᱚᱠᱟᱴᱟᱜ ᱨᱤᱱ? ᱪᱮᱠᱟᱛᱮ ᱵᱟᱢ ᱫᱤᱥᱟᱹᱭᱮᱫᱟ? ᱦᱟᱱᱮ ᱦᱟᱱᱟ ᱥᱟ ᱨᱮᱵᱚᱱ ᱛᱟᱦᱮᱸ ᱠᱟᱱ, ᱚᱱᱟ ᱫᱷᱤᱨᱤ ᱥᱤᱞᱯᱤᱧ ᱥᱤᱧ ᱞᱮᱱ, ᱚᱱᱛᱮ ᱨᱮᱵᱚᱱ ᱤᱭᱟᱹᱣ ᱟᱠᱟᱫ᱾ ᱟᱫᱚ ᱚᱱᱮ ᱚᱸᱰᱮ ᱠᱷᱚᱱ ᱜᱮ ᱚᱱᱟᱠᱤᱱ, ᱚᱱᱮ ᱚᱱᱟ ᱡᱷᱤᱡ ᱮᱱ ᱚᱱᱟ ᱫᱷᱤᱨᱤ ᱥᱤᱞᱯᱤᱧ, ᱚᱸᱰᱮ ᱜᱮ ᱨᱤᱱ ᱡᱚᱢ ᱠᱟᱛᱷᱟ ᱠᱷᱚᱱ ᱜᱮ ᱨᱤᱸᱡᱟᱹ ᱠᱟᱛᱷᱟ ᱫᱚ ᱚᱢᱚᱱ ᱠᱟᱱᱟ᱾ ᱟᱪᱪᱷᱟ, ᱟᱪᱪᱷᱟ, ᱴᱷᱤᱠ᱾ ᱚᱱᱟ ᱨᱤᱱ ᱡᱚᱢ ᱠᱟᱛᱷᱟ ᱠᱷᱚᱱ ᱜᱮ ᱨᱤᱸᱡᱟᱹ ᱥᱚᱵᱫᱚ ᱨᱮᱱᱟᱜ ᱢᱟᱱᱮ ᱫᱚ ᱚᱸᱰᱮ ᱠᱷᱚᱱ ᱜᱮ ᱚᱢᱚᱱ ᱟᱠᱟᱱᱟ᱾ ᱤᱠᱟᱹᱧ ᱛᱟᱵᱚᱱ ᱯᱮ, ᱦᱚᱭᱛᱳ ᱤᱧ ᱦᱚᱭᱛᱳᱧ ᱠᱚᱢ ᱮᱫᱟ ᱥᱮᱧ ᱵᱟᱹᱲᱛᱤᱭᱮᱫᱟ, ᱦᱚᱭᱛᱳ ᱱᱚᱣᱟ ᱠᱷᱚᱱ ᱵᱟᱲᱟᱭ ᱜᱩᱨᱩ ᱟᱨᱦᱚᱸ ᱢᱮᱱᱟᱜ ᱯᱮᱭᱟ, ᱩᱱᱠᱩ ᱠᱚ ᱞᱟᱹᱭ ᱫᱟᱲᱮᱭᱟᱜᱼᱟ᱾ ᱛᱚᱵᱮ ᱤᱧ ᱢᱟᱨᱟᱝ ᱜᱮ ᱤᱧ ᱫᱚᱧ ᱧᱮᱞ ᱟᱹᱜᱩ ᱟᱠᱟᱫᱟ, ᱤᱧ ᱢᱟᱨᱟᱝ ᱜᱤᱧ ᱵᱟᱰᱟᱭᱟ᱾ ᱟᱫᱚ ᱚᱱᱟ ᱨᱤᱸᱡᱟᱹ ᱨᱮᱱᱟᱜ ᱠᱟᱛᱷᱟ ᱜᱮ ᱱᱤᱛ ᱫᱚ᱾ ᱟᱫᱚ ᱩᱱᱠᱤᱱ ᱜᱚᱜᱚ ᱛᱟᱹᱠᱤᱱ ᱠᱤᱱ ᱟᱸᱡᱚᱢ ᱠᱮᱫᱟ, ᱢᱤᱫ ᱵᱟᱵᱟ ᱦᱚᱲ ᱫᱚᱭ ᱟᱸᱡᱚᱢ ᱛᱤᱭᱟᱹᱜ ᱠᱟᱜ ᱠᱤᱱᱟ᱾ ᱟᱫᱚ ᱚᱱᱟ ᱜᱮᱠᱚ ᱫᱤᱱᱟᱜ ᱠᱟᱱᱟ᱾ ᱩᱱ ᱫᱚ ᱚᱠᱛᱮ ᱫᱚ ᱛᱟᱦᱮᱱ ᱠᱟᱱᱟ ᱟᱜᱷᱟᱲ ᱪᱟᱸᱫᱚ ᱠᱩᱱᱟᱹᱢᱤ᱾ ᱟᱫᱚ ᱩᱱᱤ ᱵᱟᱵᱟ ᱦᱚᱲᱮ ᱢᱮᱱᱫᱟ, "ᱪᱮᱫ ᱵᱮᱱ ᱜᱟᱞᱢᱟᱨᱟᱜ ᱠᱟᱱ ᱛᱟᱦᱮᱱᱟ ᱦᱟᱹᱱᱤ ᱛᱟᱵᱮᱱ?" ᱚᱱᱮ ᱦᱟᱱᱮ ᱦᱟᱱᱛᱮ ᱨᱮᱵᱚᱱ ᱤᱭᱟᱹ ᱞᱮᱱ, ᱢᱤᱫᱴᱮᱡ ᱦᱚᱲ ᱴᱷᱮᱡ ᱵᱟᱵᱚᱱ ᱥᱮᱵᱟ ᱥᱮᱵᱚᱠ ᱞᱮᱫᱟ, ᱟᱨ ᱚᱱᱮ ᱵᱚᱱ ᱨᱤᱱ ᱵᱚᱱ ᱦᱟᱛᱟᱣ ᱠᱮᱫ, ᱚᱱᱮ ᱚᱸᱰᱮ ᱜᱮ ᱨᱤᱱ ᱡᱚᱢ ᱵᱟᱠᱷᱟᱡ ᱵᱟᱝ ᱥᱳᱫᱷ ᱦᱩᱭᱩᱜᱼᱟ᱾ ᱟᱫᱚ ᱚᱱᱟ ᱥᱳᱫᱷ ᱜᱮ, ᱟᱫᱚ ᱚᱱᱟ ᱜᱮ ᱠᱚ ᱨᱤᱸᱡᱷᱟᱹᱣ ᱟᱠᱟᱫᱟ᱾ ᱟᱫᱚ ᱚᱱᱟ ᱨᱤᱸᱡᱷᱟᱹ ᱨᱮᱱᱟᱜ ᱜᱮ ᱢᱤᱫ ᱠᱟᱛᱷᱟ ᱛᱮ ᱦᱩᱰᱤᱧ ᱢᱟᱪᱷᱟ ᱛᱮ ᱤᱧ ᱫᱚᱧ ᱥᱮᱨᱮᱧᱟ, ᱥᱮᱨᱮᱧ ᱠᱟᱹᱨᱤᱜᱚᱞ, ᱚᱱᱟ ᱤᱭᱟᱹ ᱫᱚ ᱵᱟᱹᱧ ᱵᱟᱰᱟᱭᱟ, ᱟᱹᱰᱤ ᱟᱸᱴ ᱜᱟᱞᱢᱟᱨᱟᱣ ᱫᱚ᱾ ᱥᱮᱨᱮᱧ ᱠᱟᱹᱨᱤᱜᱚᱞ ᱫᱚ ᱠᱟᱛᱷᱟ ᱠᱚᱫᱚ ᱠᱚᱢ ᱜᱮᱠᱚ ᱨᱚᱲᱟ, ᱢᱮᱱᱠᱷᱟᱱ ᱥᱮᱨᱮᱧ ᱜᱮᱠᱚ ᱵᱟᱹᱲᱛᱤᱭᱟ᱾ ᱥᱟᱹᱨᱤᱜᱮ ᱱᱚᱜᱼᱚᱭ ᱡᱟᱦᱟᱸᱭ ᱞᱟᱹᱭ ᱠᱮᱫᱟ, ᱱᱚᱣᱟ ᱨᱮ ᱟᱨᱦᱚᱸ ᱤᱧᱤᱧ ᱞᱟᱹᱭ ᱡᱩᱴᱤᱡᱮᱫ ᱠᱟᱱᱟ ᱡᱮ ᱡᱟᱦᱟᱸᱭ ᱞᱟᱹᱭ ᱠᱮᱫᱟ ᱥᱮ ᱚᱠᱟ ᱞᱮᱠᱟᱭ ᱵᱟᱰᱟᱭ ᱟᱠᱟᱫᱟ, ᱚᱱᱠᱟ ᱞᱮᱠᱟᱜᱮ ᱟᱵᱚᱭ ᱞᱟᱹᱭ ᱥᱟᱰᱮᱭᱟᱵᱚᱱ ᱠᱟᱱᱟ᱾ ᱦᱩᱭ ᱫᱟᱲᱮᱭᱟᱜᱼᱟ ᱱᱩᱭᱟᱜ ᱠᱟᱛᱷᱟ ᱥᱚᱸᱜᱮ ᱟᱭᱢᱟ ᱦᱚᱲᱟᱜ ᱜᱮ ᱵᱟᱝ ᱯᱟᱱᱛᱮᱜᱼᱟ᱾ ᱡᱟᱦᱟᱸᱭ ᱠᱚ ᱵᱟᱰᱟᱭ ᱛᱟᱵᱚᱱᱟᱯᱮ ᱥᱮ ᱵᱟᱰᱟᱭ ᱠᱚ ᱢᱮᱱᱟᱜ ᱠᱚᱣᱟ, ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱚᱠᱟᱨᱮᱱ ᱱᱚᱝᱠᱟ ᱠᱚ ᱵᱟᱰᱟᱭᱟ, ᱩᱱᱠᱩ ᱴᱷᱮᱱ ᱦᱚᱸ ᱪᱟᱞᱟᱣ ᱠᱟᱛᱮ ᱱᱚᱣᱟ ᱠᱚ ᱠᱟᱛᱷᱟ ᱤᱧᱤᱧ ᱥᱟᱵ ᱨᱟᱠᱟᱵᱟ, ᱟᱨ ᱥᱮ ᱱᱚᱣᱟ ᱠᱚ ᱵᱟᱰᱟᱭ ᱞᱟᱹᱜᱤᱫ ᱥᱮ ᱛᱩᱢᱟᱹᱞ ᱠᱟᱛᱮ ᱫᱤᱥᱚᱢ ᱦᱚᱲ ᱴᱷᱮᱱ ᱤᱧ ᱥᱚᱫᱚᱨᱟ᱾ ᱟᱪᱪᱷᱟ, ᱱᱚᱜᱼᱚᱭ ᱡᱮ ᱚᱱᱟ ᱢᱟᱢ ᱞᱟᱹᱭ ᱠᱮᱫᱟ, ᱢᱮᱱᱠᱷᱟᱱ ᱱᱚᱣᱟ ᱨᱤᱸᱡᱷᱟᱹ ᱫᱚ ᱚᱠᱟ ᱛᱟᱠ ᱟᱵᱚ ᱵᱚᱱ ᱥᱮᱨᱮᱧᱟ? ᱪᱮᱫ ᱡᱚᱠᱷᱟᱡ ᱵᱚᱱ ᱥᱮᱨᱮᱧᱟ? ᱚᱱᱟ ᱫᱚ ᱠᱟᱨᱟᱢ ᱠᱚ ᱢᱮᱛᱟᱜᱼᱟ᱾ ᱟᱪᱪᱷᱟ, ᱟᱪᱪᱷᱟ᱾ ᱠᱟᱨᱟᱢ᱾ ᱠᱟᱨᱟᱢ ᱥᱚᱵᱫᱚ ᱨᱮᱱᱟᱜ, ᱫᱤᱠᱩ ᱛᱮᱠᱚ ᱢᱮᱛᱟᱜᱼᱟ ᱠᱚᱨᱢᱚ, ᱠᱚᱨᱢᱚ ᱠᱷᱚᱱ ᱜᱮ ᱠᱟᱨᱟᱢ ᱠᱟᱛᱷᱟ ᱫᱚ ᱚᱢᱚᱱ ᱠᱟᱱᱟ᱾ ᱟᱫᱚ ᱚᱱᱟ ᱠᱟᱨᱟᱢ ᱨᱮᱱᱟᱜ ᱯᱨᱚᱛᱷᱚᱢ ᱦᱤᱸᱥ ᱠᱟᱱᱟ᱾ ᱟᱫᱚ ᱚᱱᱟ ᱠᱚ ᱡᱚᱠᱷᱚᱱ ᱠᱤᱱ ᱱᱮᱸᱰᱟ ᱠᱮᱫᱟ ᱩᱱᱠᱤᱱ ᱜᱚᱜᱚ ᱛᱟᱹᱠᱤᱱ, ᱟᱫᱚ ᱟᱸᱡᱚᱢ ᱠᱮᱫ ᱠᱤᱱᱟᱭ, ᱟᱫᱚ ᱩᱱᱤ ᱫᱚᱭ ᱦᱩᱭ ᱠᱟᱱᱟ ᱡᱚᱜᱽ ᱢᱟᱹᱡᱷᱤ ᱦᱚᱲ᱾ ᱟᱫᱚ ᱢᱟᱹᱡᱷᱤ ᱞᱟᱹᱭ ᱟᱫᱮᱭᱟ, ᱤᱭᱟᱹ ᱵᱟᱵᱟ, ᱢᱟᱹᱡᱷᱤ ᱜᱚᱜᱚ, ᱤᱭᱟᱹ ᱢᱟᱹᱡᱷᱤ ᱵᱟᱵᱟ, ᱱᱚᱝᱠᱟᱱ ᱛᱟᱹᱠᱤᱱ ᱩᱱᱠᱤᱱ ᱜᱚᱜᱚ ᱛᱟᱹᱠᱤᱱ ᱤᱧ ᱨᱚᱲᱤᱧ ᱟᱸᱡᱚᱢ ᱠᱮᱫ ᱠᱤᱱᱟ, ᱥᱟᱹᱨᱤᱜᱮ ᱦᱟᱱᱛᱮ ᱨᱮᱵᱚᱱ ᱨᱚᱲ ᱫᱚᱦᱚ ᱟᱠᱟᱫᱟ? ᱟᱫᱚ ᱦᱮᱸ ᱭᱟ, ᱨᱚᱲ ᱫᱚᱦᱚ ᱟᱠᱟᱫ ᱵᱚᱱ᱾ ᱟᱫᱚ ᱚᱱᱟ ᱫᱚᱠᱚ ᱱᱮᱸᱰᱟ ᱠᱮᱫᱟ᱾ ᱚᱢᱩᱠ ᱛᱟᱹᱨᱤᱠᱷ, ᱟᱫᱚ ᱠᱩᱱᱟᱹᱢᱤ ᱫᱤᱱ ᱠᱚ ᱱᱮᱸᱰᱟ ᱠᱮᱫᱟ, ᱚᱢᱩᱠ ᱛᱟᱹᱨᱤᱠᱷ ᱵᱚᱱ ᱠᱟᱨᱟᱢᱟ᱾ ᱟᱫᱚ ᱚᱱᱟᱜᱮ ᱤᱧ ᱫᱚ ᱢᱤᱫ ᱵᱟᱨ ᱠᱟᱹᱞᱤ ᱛᱮᱧ ᱫᱚᱦᱚ ᱟᱹᱜᱩ ᱠᱟᱫᱟ, ᱥᱟᱵ ᱟᱹᱜᱩ ᱠᱟᱫᱟ, ᱚᱱᱟᱜᱮ ᱥᱮᱨᱮᱧ ᱞᱮᱠᱟᱛᱮ ᱟᱫᱚᱧ ᱫᱤᱥᱚᱢ ᱦᱚᱲ ᱴᱷᱮᱱ ᱤᱧ ᱪᱷᱟᱹᱴᱭᱟᱹᱨᱮᱫ ᱠᱟᱱ ᱛᱟᱵᱚᱱᱟ᱾ ᱴᱷᱤᱠ, ᱱᱚᱣᱟ ᱚᱱᱟ ᱨᱤᱸᱡᱷᱟᱹ ᱨᱮᱭᱟᱜ ᱚᱱᱟ ᱨᱟᱹᱲ ᱪᱮᱫ ᱞᱮᱠᱟ, ᱚᱱᱟᱜᱮ ᱟᱸᱡᱚᱢ ᱵᱚᱱ ᱢᱮ ᱛᱷᱚᱲᱟ ᱜᱟᱱ᱾ ᱛᱟᱦᱟᱨᱤ ᱛᱟᱱᱟᱱᱟ ᱛᱟᱨᱟᱱᱟ, ᱛᱟᱦᱟᱨᱤ ᱛᱟᱱᱟᱱᱟ ᱦᱚ, ᱛᱟᱦᱟᱨᱤ ᱛᱟᱱᱟᱱᱟ ᱛᱟᱨᱟᱱᱟ, ᱱᱟᱱᱟ ᱦᱚ, ᱱᱟᱱᱟ ᱦᱚ, ᱛᱟᱦᱟᱨᱤ ᱛᱟᱱᱟᱱᱟ ᱛᱟᱨᱟᱱᱟ, ᱱᱟᱱᱟ ᱦᱚ᱾ ᱫᱮᱞᱟᱝ ᱥᱟᱨᱚ ᱦᱚ ᱥᱟᱨᱚ ᱱᱟᱹᱠᱤ ᱡᱚᱢᱮ, ᱫᱮᱞᱟᱝ ᱥᱟᱨᱚ ᱦᱚ ᱥᱟᱨᱚ ᱨᱚᱫᱚᱢᱮ᱾ ᱦᱟᱲ ᱠᱟᱨᱮ ᱛᱟᱢ ᱥᱟᱨᱚ ᱞᱩᱢᱟᱝ ᱞᱩᱜᱽᱲᱤ, ᱯᱤᱴᱟᱹᱨᱤ ᱨᱮ ᱛᱟᱢ ᱥᱟᱨᱚ᱾ ᱚᱱᱟᱧ ᱜᱟᱬᱜᱚ ᱦᱚᱴᱚ ᱠᱟᱜ ᱠᱟᱱᱟ᱾ ᱟᱪᱪᱷᱟ, ᱴᱷᱤᱠ ᱜᱮᱭᱟ, ᱩᱢᱮᱨ ᱦᱚᱸ ᱦᱩᱭᱮᱱ ᱛᱟᱵᱚᱱᱟ ᱟᱨ ᱱᱚᱣᱟ ᱠᱚ ᱵᱤᱥᱮᱥ ᱠᱟᱭᱛᱮ ᱱᱮᱛᱟᱨ ᱵᱟᱝ ᱥᱮᱨᱮᱧᱚᱜ ᱠᱟᱱᱛᱮ ᱦᱮᱸ, ᱚᱱᱟ ᱦᱚᱸ ᱤᱭᱟᱹᱜ ᱠᱟᱱᱟ᱾ ᱛᱟᱹᱯᱩᱜᱚᱜ ᱠᱟᱱᱟ᱾ ᱦᱮᱸ᱾ ᱟᱫᱚ ᱵᱟᱝ ᱞᱟᱪᱟᱲ ᱞᱮᱠᱷᱟᱱ ᱫᱚ ᱮᱱᱛᱮᱫ ᱵᱟᱝ, ᱡᱮᱞᱮᱠᱟ ᱫᱟᱛᱨᱚᱢ ᱥᱮ ᱵᱤᱱᱴᱷᱤ ᱫᱚᱦᱚ ᱠᱟᱜ ᱠᱷᱟᱱ ᱫᱚ ᱮᱱᱛᱮᱫ ᱚᱱᱟ ᱫᱚ ᱡᱚᱝ ᱫᱷᱚᱨᱟᱜᱼᱟ᱾ ᱦᱮᱸ, ᱟᱨ ᱦᱚᱲ ᱛᱮᱵᱚᱱ ᱢᱮᱱᱠᱷᱟᱱ ᱫᱚ ᱤᱡᱩᱜᱼᱟ᱾ ᱦᱟᱲ ᱠᱟᱨᱮ ᱛᱟᱢ ᱥᱟᱨᱚ ᱞᱩᱢᱟᱝ ᱞᱚᱜᱚᱲᱤ, ᱯᱤᱴᱟᱹᱨᱤ ᱨᱮ ᱛᱟᱢ ᱥᱟᱨᱚ ᱰᱩᱵᱟᱹ ᱥᱩᱱᱩᱢ ᱫᱚ᱾ ᱨᱚᱫᱚ ᱢᱮᱥᱮ ᱦᱚ ᱥᱟᱨᱚ ᱱᱟᱹᱠᱤ ᱡᱚᱢᱮ, ᱫᱮᱞᱟᱝ ᱥᱟᱨᱚ ᱦᱚ ᱥᱟᱨᱚ, ᱧᱮᱞ ᱜᱚ ᱵᱩᱨᱩ, ᱧᱮᱞ ᱜᱚ ᱠᱟᱨᱟᱢ ᱧᱮᱞ᱾ ᱦᱮᱸ, ᱤᱱᱠᱟ ᱠᱤᱱ ᱜᱟᱞᱢᱟᱨᱟᱣ ᱠᱮᱫᱟ᱾ ᱴᱷᱤᱠ, ᱟᱫᱚ ᱱᱚᱜᱼᱚᱭ ᱡᱮ ᱢᱚᱡᱽ ᱜᱮᱢ ᱥᱮᱨᱮᱧ ᱠᱮᱫᱟ, ᱨᱤᱸᱡᱟᱹ ᱨᱮᱭᱟᱜ ᱡᱟᱦᱟᱸ ᱨᱟᱹᱲ ᱠᱟᱱᱟ, ᱱᱚᱣᱟ ᱦᱚᱸ ᱥᱮᱨᱮᱧ ᱛᱟᱞᱟᱛᱮ ᱟᱢᱮᱢ ᱟᱸᱡᱚᱢᱟᱫ ᱵᱚᱱᱟ᱾ ᱱᱤᱛ ᱠᱟᱛᱮᱫ, ᱵᱤᱥᱮᱥ ᱠᱟᱭᱛᱮ ᱱᱚᱣᱟ ᱢᱟ ᱮᱠᱫᱚᱢ ᱡᱷᱟᱲᱠᱷᱚᱸᱰ ᱡᱚᱯᱚᱜ ᱠᱟᱱᱟ᱾ ᱟᱫᱚ ᱠᱟᱛᱷᱟ ᱜᱮᱠᱚ ᱞᱟᱹᱭᱟ ᱥᱮ ᱟᱭᱢᱟ ᱦᱚᱲ ᱴᱷᱮᱡ ᱦᱚᱸ ᱱᱚᱣᱟ ᱟᱸᱡᱚᱢᱚᱜᱼᱟ ᱡᱮ ᱢᱟᱨᱮ ᱫᱤᱥᱚᱢ ᱨᱮᱱ ᱦᱚᱲ ᱴᱷᱮᱱ ᱜᱮ ᱢᱟᱨᱮᱭᱟᱜ ᱠᱚᱫᱚ ᱡᱚᱜᱟᱣ ᱟᱱᱟᱜ ᱢᱮᱱᱟᱜᱼᱟ᱾ ᱦᱮᱸ, ᱟᱨ ᱥᱟᱹᱨᱤᱜᱮ ᱱᱚᱣᱟ ᱫᱚ ᱮᱠᱫᱚᱢ ᱡᱚᱯᱚᱜ ᱠᱟᱱᱛᱮ ᱟᱹᱰᱤ ᱟᱭᱢᱟ ᱡᱟᱭᱜᱟ ᱨᱮᱜᱮ ᱱᱚᱝᱠᱟ ᱱᱮᱣᱛᱟ ᱵᱟᱨᱛᱤ ᱥᱮ ᱫᱟᱬᱟᱱ ᱠᱟᱱᱟᱢ ᱥᱮᱢ ᱫᱟᱬᱟ ᱟᱠᱟᱫᱟ᱾ ᱱᱚᱜᱼᱚᱭ ᱡᱮ ᱨᱤᱸᱡᱟᱹᱢ ᱥᱮᱨᱮᱧ ᱠᱮᱫ, ᱱᱚᱣᱟ ᱱᱤᱛᱚᱜ ᱪᱮᱫ ᱞᱮᱠᱟ ᱡᱤᱣᱮᱫ ᱢᱮᱱᱟᱜᱼᱟ ᱱᱤᱛ ᱦᱟᱹᱵᱤᱡ? ᱱᱤᱛ ᱫᱚ ᱵᱟᱹᱱᱩᱜᱼᱟ᱾ ᱱᱚᱣᱟ ᱫᱚ ᱵᱟᱹᱱᱩᱜᱼᱟ᱾ ᱨᱤᱸᱡᱟᱹ ᱢᱮᱱᱛᱮ ᱜᱮ ᱚᱠᱟ ᱡᱤᱱᱤᱥ ᱦᱚᱸ ᱵᱟᱝ᱾ ᱨᱤᱸᱡᱟᱹ ᱢᱟᱱᱮ ᱪᱮᱫ ᱡᱤᱱᱤᱥ? ᱪᱮᱫ ᱨᱤᱸᱡᱟᱹᱭᱟ? ᱚᱠᱟᱴᱟᱜ ᱨᱤᱸᱡᱟᱹ? ᱱᱤᱭᱟᱹ ᱡᱩᱜᱽ ᱨᱮᱱ ᱜᱤᱫᱽᱨᱟᱹ ᱠᱚ ᱢᱮᱱᱮᱫ ᱠᱟᱱᱟ᱾ ᱟᱫᱚ ᱢᱤᱫ ᱵᱟᱨ ᱢᱟᱨᱮ ᱦᱚᱲ ᱠᱚ ᱥᱟᱨᱮᱡ ᱟᱠᱟᱱᱟ, ᱩᱱᱠᱩ ᱴᱷᱮᱱ ᱫᱚ ᱨᱤᱸᱡᱟᱹ ᱢᱮᱱᱟᱜ ᱜᱮᱭᱟ᱾ ᱦᱚᱭᱛᱳ ᱟᱯᱱᱟ ᱟᱯᱱᱟ ᱠᱚ ᱵᱮᱱᱟᱣ ᱠᱟᱣᱱᱟ, ᱟᱠᱚ ᱛᱮᱠᱚ ᱵᱮᱱᱟᱣ ᱠᱟᱣᱱᱟ, ᱩᱱᱠᱩ ᱦᱚᱸ ᱚᱱᱠᱟ ᱠᱚ ᱤᱭᱟᱹᱣ ᱠᱟᱫᱟ᱾ ᱥᱟᱹᱨᱤᱜᱮ ᱮᱱᱛᱮᱫ ᱱᱚᱜᱼᱚᱭ ᱡᱮᱞᱮᱠᱟᱢ ᱞᱟᱹᱭ ᱠᱮᱫᱟ, ᱱᱤᱛᱚᱜ ᱡᱟᱦᱟᱸᱭ ᱦᱟᱨᱟᱜ ᱠᱟᱱ ᱜᱤᱫᱽᱨᱟᱹ ᱠᱚ, ᱥᱟᱹᱨᱤᱜᱮ ᱪᱮᱫ ᱠᱟᱱᱟ ᱱᱚᱣᱟ? ᱮᱱᱛᱮᱫ ᱟᱯᱱᱟᱨᱟᱜ ᱤᱛᱤᱦᱟᱥ ᱡᱩᱫᱤ ᱵᱟᱢ ᱵᱟᱰᱟᱭ ᱠᱷᱟᱱ, ᱚᱱᱟ ᱫᱚ ᱚᱱᱠᱟ ᱜᱮᱢ ᱵᱟᱠᱷᱮᱲᱟᱜᱼᱟ᱾ ᱢᱮᱱᱠᱷᱟᱱ ᱟᱯᱱᱟᱨᱟᱜ ᱤᱛᱤᱦᱟᱥ, ᱵᱤᱥᱮᱥ ᱠᱟᱭᱛᱮ ᱟᱵᱚ ᱠᱷᱮᱨᱣᱟᱞ ᱠᱚᱣᱟᱜ ᱤᱛᱤᱦᱟᱥ ᱫᱚ ᱚᱞ ᱵᱤᱞ ᱛᱟᱞᱟ ᱛᱮᱫᱚ ᱵᱟᱹᱱᱩᱜᱼᱟ ᱩᱱᱟᱹᱜ ᱯᱩᱥᱴᱟᱹᱣ ᱥᱟᱺᱦᱤᱡ ᱛᱮ᱾ ᱚᱞᱟᱜ ᱛᱟᱦᱮᱱ ᱠᱷᱟᱱ ᱥᱟᱹᱨᱤᱜᱮ, ᱚᱱᱮ ᱠᱟᱛᱷᱟ ᱠᱟᱛᱷᱟ ᱨᱮᱵᱚᱱ ᱢᱮᱱ ᱜᱮᱭᱟ ᱡᱮ ᱡᱚᱛᱚ ᱠᱷᱚᱱ ᱥᱚᱨᱚᱥ ᱥᱚᱢᱟᱡᱽ ᱠᱟᱱ ᱛᱟᱵᱚᱱᱟ, ᱥᱚᱨᱚᱥ ᱢᱟᱱᱣᱟ ᱠᱟᱱᱟ ᱵᱚᱱ, ᱢᱮᱱᱠᱷᱟᱱ ᱟᱵᱚᱣᱟᱜ ᱚᱞ ᱵᱤᱞ ᱵᱟᱹᱱᱩᱜ ᱤᱭᱟᱹᱛᱮ ᱥᱟᱹᱨᱤᱜᱮ ᱵᱟᱵᱚᱱ ᱵᱟᱰᱟᱭᱟ᱾ ᱟᱫᱚ ᱵᱷᱤᱢ ᱵᱟᱹᱵᱩ, ᱪᱮᱫ ᱟᱨᱤᱧ ᱢᱮᱱᱟ, ᱟᱵᱚ ᱫᱚ ᱫᱤᱠᱩ ᱦᱚᱲᱟᱜ ᱫᱚ ᱮᱴᱟᱜ ᱞᱮᱠᱟ ᱢᱮᱱᱟᱜᱼᱟ᱾ ᱡᱩᱫᱤᱭᱳ ᱫᱤᱠᱩ ᱦᱚᱲ ᱠᱚ ᱞᱟᱹᱭᱟ ᱟᱞᱮᱭᱟᱜ ᱜᱮ ᱥᱚᱨᱚᱥᱟ, ᱢᱮᱱᱫᱟ ᱤᱧ ᱫᱚᱧ ᱢᱮᱱᱟ ᱟᱞᱮᱭᱟᱜ ᱜᱮ ᱥᱚᱨᱚᱥᱟ᱾ ᱟᱫᱚ ᱟᱫᱚᱜ ᱠᱟᱱ ᱛᱮᱜᱮ ᱵᱚᱱ ᱠᱚᱢᱡᱩᱨᱤᱜ ᱠᱟᱱᱟ᱾ ᱢᱮᱱᱠᱷᱟᱱ ᱩᱱᱠᱩᱣᱟᱜ ᱫᱚ ᱯᱷᱚᱨᱢᱩᱞᱟ ᱠᱚ ᱵᱮᱱᱟᱣ ᱠᱟᱫᱟ, ᱥᱟᱨᱮ ᱜᱟᱢᱟ ᱯᱟᱫᱷᱟ ᱤᱛᱛᱟᱫᱤ ᱤᱛᱛᱟᱫᱤ ᱢᱮᱱᱟᱜ ᱛᱟᱠᱚᱣᱟ᱾ ᱢᱮᱱᱠᱷᱟᱱ ᱟᱵᱚᱣᱟᱜ ᱫᱚ ᱵᱟᱹᱱᱩᱜᱼᱟ, ᱢᱚᱪᱟ ᱢᱚᱪᱟ ᱨᱮᱜᱮ ᱢᱮᱱᱟᱜ ᱛᱟᱵᱚᱱᱟ᱾ ᱵᱟᱝ, ᱩᱱᱠᱩ ᱫᱚ ᱵᱟᱹᱲᱛᱤ ᱜᱮᱭᱟ, ᱩᱱᱠᱩ ᱠᱷᱚᱡ ᱫᱚ ᱵᱟᱹᱲᱛᱤ ᱜᱮ ᱛᱟᱵᱚᱱᱟ ᱟᱵᱚᱣᱟᱜ ᱫᱚ᱾ ᱱᱚᱜᱼᱚᱭ ᱡᱮ ᱱᱚᱜᱼᱚᱭ ᱵᱷᱤᱢᱥᱮᱱ ᱦᱩᱭᱱᱟ, ᱦᱮᱸ, ᱨᱤᱸᱡᱟᱹ ᱦᱩᱭᱱᱟ, ᱨᱤᱸᱡᱟᱹ ᱛᱟᱭᱚᱢ ᱱᱤᱛᱚᱜ ᱠᱟᱨᱟᱢ ᱦᱩᱭᱩᱜ ᱠᱟᱱᱟ, ᱠᱟᱨᱟᱢ ᱮᱦᱚᱵ ᱮᱱᱟ᱾ ᱩᱱᱠᱤᱱ ᱜᱚᱜᱚ ᱛᱟᱹᱠᱤᱱ ᱠᱤᱱ ᱨᱚᱲ ᱱᱟᱹᱠᱤᱱ, ᱦᱟᱱᱮ ᱦᱟᱲᱠᱟ ᱨᱮ ᱠᱤᱪᱨᱤᱡ ᱛᱟᱢ, ᱦᱟᱱᱮ ᱯᱤᱴᱟᱹᱨᱤ ᱨᱮ ᱥᱩᱱᱩᱢ, ᱦᱟᱱᱮ ᱰᱩᱵᱟᱹᱨᱤ ᱛᱟᱢ ᱥᱩᱱᱩᱢ, ᱢᱟ ᱨᱚᱫᱚᱜ ᱢᱮ, ᱱᱟᱹᱠᱤᱡᱚᱜ ᱢᱮ, ᱫᱮᱞᱟ ᱱᱤᱭᱟᱹ ᱧᱮᱞ ᱜᱚᱞᱯᱚᱢ ᱧᱮᱞ ᱜᱚ ᱠᱟᱨᱟᱢ ᱧᱮᱞ, ᱫᱮᱞᱟ᱾ ᱚᱠᱟᱨᱮ? ᱦᱟᱸᱰᱮ᱾ ᱟᱫᱚ ᱚᱸᱰᱮ ᱫᱚ ᱠᱟᱨᱟᱢ ᱫᱟᱠᱚ᱾ ᱟᱫᱚ ᱩᱱ ᱡᱚᱠᱷᱮᱡ ᱚᱱᱟ ᱠᱟᱨᱟᱢ ᱧᱮᱞ ᱤᱱᱟᱹ ᱟᱰᱮ ᱯᱟᱥᱮ ᱨᱮᱱ ᱦᱚᱲ ᱠᱚ ᱪᱟᱞᱟᱜ ᱠᱟᱱᱟ᱾ ᱚᱸᱰᱮ ᱫᱚ ᱯᱨᱚᱛᱷᱚᱢ ᱫᱚ ᱴᱷᱟᱴ ᱠᱚ ᱤᱭᱟᱹᱭᱟ᱾ ᱟᱫᱚ ᱴᱷᱟᱴ ᱮᱱᱮᱡ ᱮᱱᱮᱡ ᱛᱮᱠᱚ ᱪᱟᱞᱟᱜ ᱠᱟᱱᱟ, ᱯᱨᱚᱛᱷᱚᱢ ᱴᱷᱟᱴ᱾ ᱯᱷᱟᱞᱱᱟ ᱢᱟᱹᱡᱷᱤ ᱜᱟᱶᱟ ᱠᱤᱨᱤ ᱠᱚᱨᱚᱢᱮ ᱴᱷᱟᱞᱟᱣ ᱨᱮ ᱠᱟᱨᱢᱟ ᱢᱟᱹᱡᱷᱤ, ᱯᱷᱟᱞᱱᱟ ᱢᱟᱹᱡᱷᱤ ᱜᱟᱶᱟ ᱠᱤᱨᱤ ᱠᱚᱨᱚᱢᱮ ᱵᱮᱴᱷᱟᱣ ᱞᱮ ᱥᱮ ᱦᱚᱨ ᱥᱩᱱᱤ ᱵᱟᱞᱟᱭᱟ, ᱟᱭᱞᱟ ᱦᱚ ᱥᱮ ᱦᱚᱨ ᱵᱷᱩᱱᱤ ᱵᱟᱞᱟᱭᱟ, ᱟᱭᱞᱟ ᱦᱚ, ᱚᱱᱠᱟ ᱢᱮᱱ ᱠᱟᱛᱮ ᱠᱚ ᱦᱤᱡᱩᱜᱼᱟ ᱩᱱᱠᱩ᱾ ᱱᱚᱣᱟ ᱫᱚ ᱛᱤᱱᱨᱮ? ᱯᱨᱚᱛᱷᱚᱢ ᱰᱟᱠ᱾ ᱦᱮᱸ᱾ ᱠᱟᱨᱟᱢ ᱠᱚ ᱤᱭᱟᱹᱭᱮᱫᱟ, ᱟᱫᱚ ᱚᱱᱟ ᱠᱟᱨᱟᱢ ᱧᱮᱞ ᱩᱱᱠᱩ ᱦᱚᱸᱠᱚ ᱦᱤᱡᱩᱜ ᱠᱟᱱᱟ᱾ ᱜᱚᱜᱚ ᱛᱟᱹᱠᱤᱱ ᱦᱟᱱᱠᱤᱱ ᱵᱤᱱᱥᱟᱹ ᱛᱟᱹᱠᱤᱱ ᱢᱮᱱ ᱠᱟᱫᱟ, ᱫᱮᱞᱟ ᱧᱮᱞ ᱜᱚ ᱠᱟᱨᱟᱢ, ᱧᱮᱞ ᱜᱚ ᱠᱟᱨᱟᱢ ᱧᱮᱞ ᱞᱮᱜᱮ᱾ ᱩᱱ ᱡᱚᱠᱷᱮᱡ ᱟᱫᱚ ᱠᱚᱲᱟ ᱛᱮᱦᱚᱸ ᱠᱚ ᱤᱭᱟᱹᱜ ᱠᱟᱱᱟ, ᱫᱮᱞᱟᱭᱟ ᱟᱵᱚ ᱵᱚᱱ ᱪᱟᱞᱟᱜᱼᱟ᱾ ᱢᱚᱛᱞᱚᱵ ᱱᱚᱜᱼᱚᱭ ᱡᱮ ᱟᱢ ᱯᱟᱹᱦᱤᱞ ᱨᱮ ᱨᱤᱸᱡᱷᱟᱹᱢ ᱤᱭᱟᱹ ᱠᱮᱫᱟ, ᱤᱱᱟᱹ ᱠᱟᱛᱮ ᱱᱚᱜᱼᱚᱭ ᱛᱷᱟᱨᱰ ᱮᱢ ᱤᱭᱟᱹ ᱠᱮᱫᱟ, ᱱᱚᱣᱟ ᱫᱚ ᱱᱚᱣᱟ ᱠᱟᱨᱟᱢ ᱥᱚᱸᱜᱮ ᱡᱚᱲᱟᱣ᱾ ᱟᱹᱰᱤ ᱢᱟᱨᱟᱝ ᱡᱚᱯᱲᱟᱣ ᱢᱮᱱᱟᱜᱼᱟ᱾ ᱪᱮᱫᱟᱜ ᱡᱮ ᱱᱚᱣᱟ ᱠᱚ ᱵᱟᱝᱠᱷᱟᱱ ᱫᱚ ᱠᱟᱨᱟᱢ ᱫᱚ ᱵᱟᱝ ᱦᱩᱭᱩᱜᱼᱟ᱾ ᱵᱟᱝ, ᱮᱠᱟᱞ ᱛᱮᱜᱮ ᱵᱟᱝ᱾ ᱡᱩᱫᱤᱭᱳ ᱵᱟ ᱠᱟᱨᱟᱢ ᱨᱮᱭᱟᱜ ᱚᱱᱟ ᱨᱮᱭᱟᱜ ᱱᱟᱜᱟᱢ ᱫᱚ ᱛᱮᱦᱮᱧ ᱵᱟᱞᱟᱝ ᱜᱟᱞᱢᱟᱨᱟᱣ ᱠᱟᱱᱟ, ᱪᱮᱫᱟᱜ ᱡᱮ, ᱦᱮᱸ, ᱚᱱᱟ ᱫᱚ ᱵᱤᱥᱮᱥ ᱠᱟᱭᱛᱮ ᱚᱱᱟ ᱥᱟᱥᱛᱨᱚ ᱜᱩᱨᱩ ᱠᱚ ᱵᱟᱲᱟᱭᱟ ᱚᱱᱟ ᱫᱚ᱾ ᱦᱮᱸ, ᱮᱠᱫᱚᱢ ᱴᱷᱤᱠ᱾ ᱮᱱᱛᱮ ᱨᱮᱦᱚᱸ ᱢᱤᱫ ᱵᱟᱨ ᱯᱟᱥᱮᱡ ᱠᱷᱟᱱ ᱟᱢ ᱴᱷᱮᱡ ᱚᱱᱟ ᱨᱟᱹᱠᱷᱤ ᱡᱚᱜᱟᱣ ᱢᱮᱱᱟᱜ ᱜᱮᱭᱟ, ᱱᱚᱝᱠᱟᱱᱟᱜ ᱟᱸᱥ ᱛᱟᱦᱮᱱ ᱛᱟᱞᱮᱭᱟ ᱫᱟᱨᱟᱭ ᱠᱟᱱ ᱫᱤᱱ ᱨᱮ ᱱᱚᱣᱟ ᱪᱮᱛᱟᱱ ᱨᱮ ᱜᱟᱞᱢᱟᱨᱟᱣ ᱞᱟᱹᱜᱤᱫ ᱛᱮ᱾